ᱱᱤᱛᱚᱜ ᱢᱤᱱᱟᱹᱧᱟ ᱴᱤᱠᱤᱴ ᱠᱟᱣᱩᱱᱴᱟᱨ ᱨᱮ ᱟᱨ ᱟᱭᱳ ᱛᱟᱹᱠᱤᱱ ᱞᱟᱹᱜᱤᱫ ᱴᱤᱠᱤᱴ ᱱᱟᱦᱟᱜ ᱤᱧ ᱠᱟᱴ ᱞᱟᱹᱜᱤᱫ ᱱᱟ᱾ ᱜᱷᱟᱴᱥᱤᱞᱟᱹ ᱠᱷᱚᱱ ᱠᱤᱱ ᱪᱟᱞᱟᱜᱼᱟ ᱪᱟᱹᱠᱩᱞᱤᱭᱟᱹ ᱨᱮ ᱠᱤᱱ ᱟᱬᱜᱚᱱᱟ᱾ ᱵᱟᱥ ᱵᱟᱨᱭᱟ ᱴᱤᱠᱤᱴ ᱱᱚᱰᱮ ᱱᱟᱦᱟᱜ ᱦᱟᱛᱟᱣ ᱞᱟᱹᱜᱤᱫ ᱱᱟ᱾ ᱟᱨ ᱪᱟᱹᱠᱩᱞᱤᱭᱟᱹ ᱞᱟᱹᱜᱤᱫ ᱢᱟᱥᱮ ᱵᱟᱨᱭᱟ ᱴᱤᱠᱤᱴ᱾ ᱦᱳᱭ, ᱱᱚᱛᱮ᱾ ᱟᱨ 30 ᱴᱟᱠᱟ ᱠᱟᱛᱮᱫ᱾ ᱟᱨ ᱤᱱᱟᱹ ᱯᱚᱨᱮ ᱫᱚ 10 ᱴᱟᱠᱟ ᱠᱟᱛᱮᱫ᱾ ᱟᱨ ᱛᱤᱱᱟᱹᱜ ᱨᱮ ᱢᱮᱱᱟᱜᱼᱟ ᱤᱭᱟᱹ, ᱦᱟᱱᱟ ᱫᱚ? 3 ᱵᱟᱡᱮ? ᱟᱨ ᱱᱚᱣᱟ ᱛᱤᱱ ᱨᱮ ᱟᱲᱟᱜᱟᱭ? ᱱᱚᱣᱟ ᱛᱤᱱ ᱨᱮ ᱟᱲᱟᱜᱟᱭ? ᱥᱟᱱᱟᱢ ᱠᱷᱚᱱ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ᱾ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮᱵᱚᱱ ᱧᱮᱞ ᱧᱟᱢᱟ, ᱛᱮᱦᱮᱧ ᱫᱤᱱ ᱵᱷᱳᱨ ᱱᱟᱦᱟᱜ ᱪᱮᱫ ᱠᱚᱵᱚᱱ ᱪᱤᱠᱟᱹᱭᱮᱫᱼᱟ, ᱚᱱᱟ ᱠᱚᱜᱮ᱾ ᱟᱨ ᱚᱠᱟ ᱥᱮᱱ ᱫᱟᱬᱟᱱ ᱱᱟᱦᱟᱜ ᱤᱧ ᱤᱫᱤᱭᱮᱫ ᱯᱮᱭᱟ, ᱚᱠᱟ ᱥᱮᱱ ᱟᱥᱮᱱ ᱱᱟᱦᱟᱜ ᱤᱧ ᱤᱫᱤᱭᱮᱫ ᱯᱮᱭᱟ, ᱵᱟᱥ ᱟᱯᱮ ᱵᱷᱤᱰᱤᱭᱳ ᱨᱮ ᱛᱟᱦᱮᱱ ᱛᱟᱵᱚᱱ ᱯᱮ᱾ ᱦᱮᱸ? ᱛᱮᱦᱮᱧ ᱫᱚ ᱱᱟᱦᱟᱜ ᱟᱭᱳ ᱛᱟᱹᱠᱤᱱ ᱠᱤᱱ ᱦᱮᱡ ᱞᱮᱱ ᱛᱟᱦᱮᱱᱟ, ᱟᱭᱳ ᱟᱨ ᱠᱟᱠᱤ ᱛᱟᱹᱠᱤᱱ ᱦᱮᱡ ᱞᱮᱱ ᱛᱟᱦᱮᱱᱟ ᱠᱤᱱ ᱱᱟᱹᱭᱦᱟᱹᱨ ᱯᱟᱦᱴᱟ ᱠᱷᱚᱱ᱾ ᱟᱫᱚ ᱩᱱᱠᱤᱱ ᱜᱮ ᱱᱟᱦᱟᱜ ᱱᱤᱛᱚᱜ ᱱᱟᱦᱟᱜ ᱯᱳᱭᱞᱳ ᱞᱮᱠᱟᱛᱮ ᱥᱴᱮᱥᱚᱱ ᱫᱷᱟᱹᱵᱤᱡ, ᱜᱷᱟᱴᱥᱤᱞᱟᱹ ᱥᱴᱮᱥᱚᱱ ᱫᱷᱟᱹᱵᱤᱡ ᱱᱟᱦᱟᱜ ᱤᱧ ᱤᱫᱤ ᱦᱚᱴᱚ ᱠᱟᱹᱠᱤᱱᱟ ᱱᱟᱦᱟᱜ᱾ ᱤᱧ ᱟᱨ ᱦᱚᱯᱚᱱ ᱮᱨᱟ ᱵᱟᱱᱟ ᱦᱚᱲ ᱱᱟᱦᱟᱜ ᱞᱤᱧ ᱪᱟᱞᱟᱜ ᱠᱟᱱᱟ᱾ ᱵᱟᱨᱭᱟ ᱜᱟᱹᱰᱤ ᱱᱟᱦᱟᱜ ᱞᱤᱧ ᱤᱫᱤᱭᱟ, ᱥᱠᱩᱴᱤ ᱟᱨ ᱵᱟᱭᱤᱠ ᱵᱟᱱᱟᱨ ᱜᱮ ᱱᱟᱦᱟᱜ᱾ ᱟᱫᱚ ᱴᱷᱤᱠ ᱜᱮᱭᱟ, ᱩᱱᱠᱤᱱ ᱢᱟᱲᱟᱝ ᱤᱫᱤ ᱦᱚᱴᱚ ᱠᱟᱹᱠᱤᱱ ᱦᱩᱭᱩᱜᱼᱟ ᱦᱟᱸᱜ᱾ ᱮᱱᱟᱝ ᱠᱷᱚᱱ ᱢᱟᱱᱟ ᱢᱟ ᱢᱟᱱᱟ ᱵᱟᱲᱟ ᱦᱩᱭᱱᱟ, ᱛᱮᱦᱮᱧ ᱫᱚ ᱵᱟᱥᱟᱜ ᱵᱤᱱ, ᱛᱮᱦᱮᱧ ᱫᱚ ᱵᱟᱥᱟᱜ ᱵᱤᱱ, ᱢᱮᱱᱠᱷᱟᱱ ᱵᱟᱹᱠᱤᱱ ᱨᱮᱵᱮᱱ ᱠᱟᱱᱟ ᱠᱤᱱ᱾ ᱵᱟᱱᱟ ᱦᱚᱲ ᱜᱮ ᱟᱯᱟᱱ ᱟᱹᱯᱤᱱᱟᱜ ᱠᱟᱹᱢᱤ ᱠᱤᱱ ᱞᱟᱹᱭᱮᱫᱼᱟ ᱠᱤᱱ᱾ ᱟᱨ ᱴᱷᱤᱠ ᱜᱮᱭᱟ, ᱪᱟᱞᱟᱜ ᱠᱟᱱᱟ ᱱᱟᱦᱟᱜ ᱵᱚᱱ ᱟᱭᱳ ᱛᱟᱹᱠᱤᱱ ᱤᱫᱤ ᱦᱚᱴᱚ ᱫᱷᱟᱹᱵᱤᱡ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱱᱤᱛᱚᱜ ᱫᱚ ᱦᱟᱸᱜ ᱞᱮ ᱨᱮᱰᱤ ᱴᱷᱤᱠ ᱟᱠᱟᱱᱟ ᱟᱨ ᱟᱭᱳ ᱟᱨ ᱠᱟᱠᱤ ᱛᱟᱹᱠᱤᱱ ᱦᱚᱸ, ᱟᱹᱠᱤᱱ ᱦᱚᱸ ᱱᱟᱜ ᱠᱤᱱ ᱨᱮᱰᱤ ᱟᱠᱟᱱᱟ ᱠᱤᱱ᱾ ᱟᱨ ᱤᱧ ᱦᱚᱸᱧ ᱨᱮᱰᱤ ᱟᱠᱟᱱᱟᱹᱧ ᱟᱭᱳ ᱛᱟᱹᱠᱤᱱ ᱥᱮᱴᱮᱨ ᱦᱚᱴᱚ ᱞᱟᱹᱜᱤᱫ ᱛᱮ᱾ ᱜᱷᱟᱴᱥᱤᱞᱟᱹ ᱥᱴᱮᱥᱚᱱ ᱫᱷᱟᱹᱵᱤᱡ ᱟᱹᱞᱤᱧ ᱥᱮᱴᱮᱨ ᱦᱚᱴᱚ ᱠᱟᱹᱠᱤᱱᱟ ᱱᱟᱦᱟᱜ᱾ ᱟᱨ ᱦᱟᱯᱮ ᱱᱤᱛᱚᱜ ᱫᱚ ᱱᱟᱦᱟᱜ ᱞᱮ ᱵᱤᱫᱟᱹᱭ ᱵᱮᱲᱟ ᱨᱮ ᱞᱮᱴᱚ ᱠᱚ ᱱᱟᱜ ᱠᱤᱱ ᱦᱟᱹᱴᱤᱧ ᱦᱚᱴᱚ ᱠᱟᱜ ᱠᱟᱱᱟ ᱦᱟᱸᱜ ᱟᱭᱳ ᱛᱟᱹᱠᱤᱱ᱾ ᱟᱫᱚ ᱴᱷᱤᱠ ᱜᱮᱭᱟ, ᱤᱱᱟᱹ ᱯᱚᱨᱮ ᱱᱟᱜ ᱵᱚᱱ ᱥᱮᱱᱚᱜ ᱠᱟᱱᱟ᱾ ᱦᱮᱸ, ᱴᱷᱤᱠ ᱜᱮᱭᱟ᱾ ᱦᱮᱸ, ᱧᱮᱞᱚᱜ ᱠᱟᱱ ᱜᱮᱭᱟ, ᱦᱩᱭᱮᱱᱟ᱾ ᱤᱧ ᱫᱚ ᱧᱮᱧᱟᱢᱤᱧ ᱯᱮ᱾ ᱢᱟ ᱡᱟᱶᱟᱭ ᱚᱱᱛᱮ ᱠᱷᱚᱱ ᱜᱚᱴᱟᱭ ᱯᱮ᱾ ᱵᱚᱭᱮᱥ ᱦᱚᱸ ᱱᱚᱜᱼᱚᱭ ᱵᱤᱱ ᱨᱟᱠᱟᱵ ᱫᱟ ᱱᱚᱣᱟ ᱫᱚ᱾ ᱵᱟᱹᱞᱤᱧ, ᱦᱮᱸ, ᱵᱟᱹᱞᱤᱧ ᱨᱟᱠᱟᱵ᱾ ᱱᱤᱛᱚᱜ ᱫᱚᱞᱮ ᱨᱮᱰᱤ ᱴᱷᱤᱠ ᱟᱠᱟᱱᱟ ᱟᱨ ᱨᱮᱰᱤ ᱠᱟᱛᱮ ᱵᱟᱦᱨᱮ ᱥᱮᱱ ᱞᱮ ᱚᱰᱚᱠ ᱟᱠᱟᱱᱟ᱾ ᱟᱨ ᱴᱷᱤᱠ ᱜᱮᱭᱟ, ᱱᱤᱛᱚᱜ ᱜᱷᱟᱴᱥᱤᱞᱟᱹ ᱥᱴᱮᱥᱚᱱ ᱦᱟᱸᱜ ᱞᱮ ᱥᱮᱱᱚᱜ ᱠᱟᱱᱟ᱾ ᱟᱡ ᱛᱟᱹᱠᱤᱱ ᱤᱫᱤ ᱦᱚᱴᱚ ᱠᱟᱹᱠᱤᱱ ᱞᱟᱹᱜᱤᱫ ᱛᱮ᱾ ᱴᱷᱤᱠ ᱜᱮᱭᱟ, ᱱᱤᱛᱚᱜ ᱥᱮᱨᱢᱟ ᱨᱮᱦᱚᱸ ᱧᱮᱞᱚᱜ ᱠᱟᱱᱟ ᱨᱤᱢᱤᱞ ᱠᱚ ᱟᱨ ᱱᱟᱥᱮ ᱱᱟᱥᱮ ᱫᱟᱜ ᱦᱚᱸ ᱧᱩᱨᱩᱜ ᱠᱟᱱᱟ ᱴᱤᱯ ᱴᱤᱯ᱾ ᱟᱫᱚ ᱦᱚᱨ ᱨᱮ ᱪᱮᱫ ᱞᱮᱠᱟ ᱮᱥᱮᱫᱮᱫ ᱞᱮᱭᱟ ᱥᱮ ᱵᱟᱭ ᱮᱥᱮᱫᱮᱫ ᱞᱮᱭᱟ, ᱧᱮᱞ ᱦᱩᱭᱩᱜ ᱠᱟᱱᱟ ᱱᱟᱦᱟᱜ᱾ ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱ ᱢᱟ ᱟᱨ ᱥᱮᱱᱚᱜ ᱟᱵᱚᱱ ᱡᱚᱛᱚ ᱠᱚᱛᱮ ᱜᱮ, ᱟᱭᱳ ᱛᱟᱹᱠᱤᱱ ᱵᱚᱱ ᱥᱮᱴᱮᱨ ᱦᱚᱴᱚ ᱠᱟᱹᱠᱤᱱᱟ ᱜᱷᱟᱴᱥᱤᱞᱟᱹ ᱥᱴᱮᱥᱚᱱ ᱫᱷᱟᱹᱵᱤᱡ᱾ ᱢᱟ ᱛᱟᱦᱚᱞᱮ᱾ I'ma break your neck. ᱱᱤᱛᱚᱜ ᱞᱮ ᱥᱮᱴᱮᱨ ᱟᱠᱟᱱᱟ ᱜᱷᱟᱴᱥᱤᱞᱟᱹ ᱥᱴᱮᱥᱚᱱ ᱟᱨ ᱱᱤᱛᱚᱜ ᱱᱟᱦᱟᱜ ᱴᱨᱮᱱ ᱢᱮᱱᱟᱜᱼᱟ ᱜᱷᱟᱴᱥᱤᱞᱟᱹ ᱦᱟᱣᱲᱟ ᱞᱳᱠᱟᱞ, ᱟᱨ ᱚᱱᱟ ᱛᱮᱜᱮ ᱱᱟᱦᱟᱜ ᱟᱭᱳ ᱛᱟᱹᱠᱤᱱ ᱱᱟᱦᱟᱜ ᱞᱤᱧ ᱵᱷᱮᱡᱟ ᱜᱚᱫ ᱠᱟᱹᱠᱤᱱᱟ ᱱᱟᱦᱟᱜ᱾ ᱵᱟᱥ ᱩᱱᱠᱤᱱ ᱞᱟᱹᱜᱤᱫ ᱱᱤᱛᱚᱜ ᱱᱟᱦᱟᱜ ᱴᱤᱠᱚᱴ ᱞᱟᱹᱜᱤᱫ ᱱᱟᱦᱟᱜ ᱤᱧ ᱪᱟᱞᱟᱜ ᱠᱟᱱᱟ᱾ ᱟᱨ ᱴᱷᱤᱠ ᱜᱮᱭᱟ, ᱤᱧ ᱛᱟᱭᱚᱢ ᱨᱮᱯᱮ ᱧᱮᱞ ᱧᱟᱢᱮᱫᱼᱟ, ᱚᱱᱟ ᱫᱚ ᱜᱷᱟᱴᱥᱤᱞᱟᱹ ᱥᱴᱮᱥᱚᱱ ᱨᱮᱱᱟᱝ ᱵᱟᱦᱨᱮ ᱫᱷᱟᱨᱮ ᱠᱟᱱᱟ᱾ ᱴᱷᱤᱠ ᱜᱮᱭᱟ, ᱢᱟ ᱛᱟᱦᱚᱞᱮ ᱱᱤᱛᱚᱜ ᱜᱮᱞᱮ ᱥᱮᱴᱮᱨ ᱟᱠᱟᱱᱟ ᱟᱞᱮ ᱫᱚ, ᱟᱨ ᱱᱤᱛᱚᱜ ᱱᱟᱦᱟᱜ ᱴᱤᱠᱚᱴ ᱟᱹᱠᱤᱱ ᱠᱟᱹᱱᱟᱹᱧ ᱱᱟᱦᱟᱜ, ᱟᱨ ᱴᱨᱮᱱ ᱦᱚᱸ ᱦᱮᱡ ᱴᱷᱤᱠ ᱟᱠᱟᱱᱟ, ᱟᱲᱟᱜᱟᱭ ᱱᱟᱦᱟᱜ ᱱᱤᱛᱚᱜ ᱠᱤᱪᱷᱩ ᱯᱚᱨᱮ ᱠᱷᱟᱱ ᱜᱮ ᱱᱟᱦᱟᱜ᱾ ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱ ᱢᱟ᱾ ᱱᱤᱛᱚᱜ ᱢᱤᱱᱟᱹᱧᱟ ᱴᱤᱠᱚᱴ ᱠᱟᱣᱩᱱᱴᱟᱨ ᱨᱮ, ᱟᱨ ᱟᱭᱳ ᱛᱟᱹᱠᱤᱱ ᱞᱟᱹᱜᱤᱫ ᱴᱤᱠᱚᱴ ᱱᱟᱦᱟᱜ ᱤᱧ ᱠᱟᱴ ᱞᱟᱹᱜᱤᱫ ᱱᱟ᱾ ᱜᱷᱟᱴᱥᱤᱞᱟᱹ ᱠᱷᱚᱱ ᱠᱤᱱ ᱪᱟᱞᱟᱜᱼᱟ ᱪᱟᱹᱠᱩᱞᱤᱭᱟᱹ ᱨᱮ ᱱᱟᱦᱟᱜ ᱠᱤᱱ ᱟᱬᱜᱚᱱᱟ᱾ ᱵᱟᱥ ᱵᱟᱨᱭᱟ ᱴᱤᱠᱤᱴ ᱱᱚᱰᱮ ᱱᱟᱦᱟᱜ ᱦᱟᱛᱟᱣ ᱞᱟᱹᱜᱤᱫ ᱱᱟ᱾ ᱟᱨ ᱪᱟᱹᱠᱩᱞᱤᱭᱟᱹ ᱞᱟᱹᱜᱤᱫ ᱢᱟᱥᱮ ᱵᱟᱨᱭᱟ ᱴᱤᱠᱤᱴ᱾ ᱦᱳᱭ, ᱱᱚᱛᱮ᱾ ᱟᱨ 30 ᱴᱟᱠᱟ ᱛᱮᱫ᱾ ᱟᱨ ᱤᱱᱟᱹ ᱯᱚᱨᱮ ᱫᱚ 10 ᱴᱟᱠᱟ ᱠᱟᱛᱮᱫ᱾ ᱟᱨ ᱛᱤᱱᱟᱹᱜ ᱨᱮ ᱢᱮᱱᱟᱜᱼᱟ ᱤᱭᱟᱹ, ᱦᱟᱱᱟ ᱫᱚ? 3 ᱵᱟᱡᱮ? ᱟᱨ ᱱᱚᱣᱟ ᱛᱤᱱ ᱨᱮ ᱟᱲᱟᱜᱟᱭ? ᱱᱚᱣᱟ ᱛᱤᱱ ᱨᱮ ᱟᱲᱟᱜᱟᱭ? ᱫᱮ, ᱱᱚᱣᱟ ᱨᱮᱱᱟᱜ ᱜᱮ ᱵᱟᱨᱭᱟ᱾ ᱞᱮᱴᱚᱜᱼᱟ ᱯᱟᱞᱮ ᱵᱩᱡᱷᱟᱹᱜ ᱠᱟᱱᱟ ᱦᱟᱱᱟ᱾ ᱤᱥᱯᱟᱛ ᱱᱮ ᱢᱟᱲᱟᱝ ᱠᱷᱟᱱᱮ᱾ ᱦᱮᱸ ᱛᱚ᱾ ᱜᱷᱟᱴᱥᱤᱞᱟᱹ ᱞᱳᱠᱟᱞ, ᱦᱟᱣᱲᱟ ᱜᱷᱟᱴᱥᱤᱞᱟᱹ ᱞᱳᱠᱟᱞ ᱨᱮᱱᱟᱜ ᱵᱟᱨᱭᱟ ᱴᱤᱠᱤᱴ ᱦᱩᱭ ᱠᱟᱱᱟ᱾ ᱚᱱᱠᱟ ᱫᱚ ᱴᱤᱠᱤᱴ, ᱞᱳᱠᱟᱞ ᱨᱮᱱᱟᱜ ᱴᱤᱠᱤᱴ ᱦᱩᱭᱩᱜ ᱠᱟᱱ ᱛᱟᱦᱮᱱᱟ 3 ᱵᱟᱡᱮ ᱡᱟᱦᱟᱸ ᱢᱮᱱᱟᱜᱼᱟ, ᱢᱮᱱᱠᱷᱟᱱ ᱚᱱᱟ ᱧᱮᱞᱚᱜ ᱠᱟᱱᱟ ᱞᱮᱴ ᱟᱭ ᱯᱟᱞᱮᱱ ᱱᱟᱦᱟᱜ, ᱫᱚᱢᱮ ᱞᱮᱴ ᱜᱮ ᱧᱮᱞᱚᱜ ᱠᱟᱱᱟ᱾ ᱥᱟᱞᱠᱟᱡᱷᱟᱲᱤ ᱨᱮ ᱱᱤᱛᱚᱜ ᱧᱮᱞᱚᱜ ᱠᱟᱱᱟ ᱚᱱᱟ᱾ ᱟᱨ ᱯᱟᱞᱮᱱ ᱱᱟᱦᱟᱜ ᱤᱥᱯᱟᱛ ᱮᱠᱥᱯᱨᱮᱥ ᱞᱟᱦᱟ ᱱᱟᱦᱟᱜ ᱮ ᱟᱲᱟᱜᱟ, ᱮᱱᱠᱷᱟᱱ ᱚᱱᱟ ᱞᱳᱠᱟᱞ ᱫᱚ ᱱᱟᱦᱟᱜ ᱞᱮᱴᱚᱜᱼᱟ ᱵᱩᱡᱷᱟᱹᱜ ᱠᱟᱱᱟ᱾ ᱚᱱᱟ ᱠᱷᱟᱹᱛᱤᱨ ᱚᱱᱟ ᱜᱷᱟᱴᱥᱤᱞᱟᱹ ᱞᱳᱠᱟᱞ ᱵᱟᱞᱟ ᱨᱮᱜᱮ ᱱᱟᱦᱟᱜ ᱴᱤᱠᱤᱴ ᱦᱩᱭ ᱟᱠᱟᱱᱟ᱾ ᱟᱨ ᱡᱟᱦᱟᱸ ᱱᱚᱣᱟ ᱛᱤᱸᱜᱩ ᱟᱠᱟᱱᱟ, ᱱᱚᱣᱟ ᱫᱚ ᱜᱷᱟᱴᱥᱤᱞᱟᱹ ᱞᱳᱠᱟᱞ ᱠᱟᱱᱟ᱾ ᱴᱤᱠᱤᱴ ᱜᱮᱭᱟ ᱞᱤᱧ᱾ ᱦᱚᱞᱟ ᱵᱟᱹᱵᱩᱭ ᱢᱮᱛᱟᱞᱤᱧ ᱠᱟᱱᱟ, "ᱟᱞᱚ ᱯᱮ ᱴᱤᱠᱤᱴᱟ᱾" ᱱᱚᱣᱟ ᱡᱟᱦᱟᱸ ᱴᱨᱮᱱ ᱯᱮ ᱧᱮᱞ ᱧᱟᱢᱮᱫ, ᱚᱱᱟ ᱫᱚ ᱜᱷᱟᱴᱥᱤᱞᱟᱹ ᱞᱳᱠᱟᱞ ᱠᱟᱱᱟ ᱟᱨ ᱱᱤᱛᱚᱜ ᱴᱨᱮᱱ ᱨᱮᱱᱟᱜ ᱴᱟᱭᱤᱢ ᱦᱩᱭ ᱟᱠᱟᱱᱟ ᱟᱨ ᱟᱭᱳ ᱛᱟᱹᱠᱤᱱ ᱦᱚᱸᱠᱤᱱ ᱫᱮᱡ ᱮᱱᱟ᱾ ᱴᱷᱤᱠ ᱜᱮᱭᱟ ᱛᱟᱦᱚᱞᱮ, ᱩᱱᱠᱤᱱ ᱦᱚᱸᱠᱤᱱ ᱵᱤᱫᱟᱹᱭᱮᱱᱟ᱾ ᱴᱨᱮᱱ ᱮ ᱟᱲᱟᱜ ᱠᱮᱜᱼᱟ᱾ ᱟᱭᱳ ᱛᱟᱹᱠᱤᱱ ᱫᱚᱞᱤᱧ ᱵᱤᱫᱟᱹᱭ ᱠᱮᱫ ᱠᱤᱱᱟ ᱟᱨ ᱜᱷᱟᱴᱥᱤᱞᱟᱹ, ᱦᱟᱣᱲᱟ ᱜᱷᱟᱴᱥᱤᱞᱟᱹ ᱞᱳᱠᱟᱞ ᱛᱮᱠᱤᱱ ᱥᱮᱱ ᱮᱱᱟ ᱠᱤᱱ᱾ ᱟᱨ ᱱᱤᱛᱚᱜ ᱱᱚᱰᱮ ᱜᱳᱞᱜᱟᱯᱯᱟ ᱱᱚᱰᱮ ᱥᱩᱨ ᱨᱮ ᱢᱮᱱᱟᱜᱼᱟ᱾ ᱟᱫᱚᱞᱤᱧ ᱩᱭᱦᱟᱹᱨ ᱠᱮᱜᱼᱟ, ᱦᱟᱯᱮ ᱜᱳᱞᱜᱟᱯᱯᱟ ᱞᱤᱧ ᱡᱚᱢ ᱛᱚᱨᱟᱭᱟ᱾ ᱜᱳᱞᱜᱟᱯᱯᱟ ᱞᱤᱧ ᱡᱚᱢ ᱛᱚᱨᱟᱭᱟ ᱟᱨ ᱚᱲᱟᱜ ᱛᱮᱞᱤᱧ ᱨᱩᱣᱟᱹᱲᱟ᱾ ᱴᱷᱤᱠ ᱜᱮᱭᱟ, ᱦᱟᱯᱮ ᱜᱳᱞᱜᱟᱯᱯᱟ ᱞᱤᱧ ᱡᱚᱢ ᱞᱮᱜᱮ ᱱᱟᱦᱟᱜ ᱟᱨ ᱥᱮᱱᱚᱜ ᱠᱟᱱᱟ ᱱᱟᱦᱟᱜ ᱵᱚᱱ, ᱚᱲᱟᱜ ᱛᱮᱵᱚᱱ ᱨᱩᱣᱟᱹᱲ ᱠᱟᱱᱟ ᱱᱟᱦᱟᱜ᱾ ᱴᱷᱤᱠ ᱜᱮᱭᱟ, ᱢᱟ ᱛᱟᱦᱚᱞᱮ᱾ I'ma break your neck. ᱱᱤᱛᱚᱜ ᱟᱹᱞᱤᱧ ᱞᱤᱧ ᱨᱩᱣᱟᱹᱲ ᱠᱟᱱᱟ ᱜᱷᱟᱴᱥᱤᱞᱟᱹ ᱥᱴᱮᱥᱚᱱ ᱠᱷᱚᱱ᱾ ᱟᱭᱳ ᱟᱨ ᱠᱟᱠᱤ ᱛᱟᱹᱠᱤᱱ ᱞᱤᱧ ᱤᱫᱤ ᱦᱚᱴᱚ ᱠᱟᱫ ᱠᱤᱱᱟ᱾ ᱟᱨ ᱱᱤᱛᱚᱜ ᱱᱚᱝᱠᱟᱱ ᱡᱟᱭᱜᱟ ᱱᱟᱜ ᱤᱧ ᱫᱮᱠᱷᱟᱣ ᱟᱯᱮ ᱞᱟᱹᱜᱤᱫ ᱱᱟ, ᱡᱟᱦᱟᱸ ᱫᱚ ᱡᱤᱠᱮ ᱞᱟᱹᱜᱤᱫ ᱦᱚᱸ ᱟᱹᱰᱤ ᱵᱮᱥ ᱜᱮᱭᱟ᱾ ᱟᱨ ᱚᱱᱟ ᱥᱟᱶ ᱥᱟᱶᱛᱮᱧ ᱫᱮᱠᱷᱟᱣ ᱟᱯᱮᱭᱟ ᱱᱟᱦᱟᱜ ᱴᱩᱨᱤᱥᱴ ᱯᱞᱮᱥ ᱞᱮᱠᱟᱱᱟᱜ ᱡᱟᱭᱜᱟ, ᱡᱟᱦᱟᱸ ᱯᱤᱠᱱᱤᱠ ᱯᱞᱮᱥ ᱞᱮᱠᱟᱱᱟᱜ ᱡᱟᱭᱜᱟ ᱠᱟᱱᱟ᱾ ᱢᱟᱱᱮ ᱡᱟᱦᱟᱸ ᱤᱧ ᱛᱟᱭᱚᱢ ᱨᱮᱯᱮ ᱧᱮᱞ ᱧᱟᱢᱮᱫᱼᱟ ᱢᱤᱫᱴᱟᱝ ᱠᱳᱢᱯᱟᱱᱤ ᱞᱮᱠᱟᱱ ᱚᱲᱟᱜ, ᱢᱟᱱᱮ ᱯᱷᱮᱠᱴᱨᱤ ᱞᱮᱠᱟ ᱡᱟᱦᱟᱸ ᱧᱮᱞᱚᱜ ᱠᱟᱱᱟ ᱤᱧ ᱛᱟᱭᱚᱢ ᱨᱮ, ᱱᱚᱣᱟ ᱫᱚ ᱦᱩᱭᱩᱜ ᱠᱟᱱᱟ ᱦᱤᱱᱫᱩᱥᱛᱟᱱ ᱠᱚᱯᱟᱨ ᱞᱤᱢᱤᱴᱮᱰ, ᱜᱷᱟᱴᱥᱤᱞᱟᱹ ᱦᱤᱱᱫᱩᱥᱛᱟᱱ ᱠᱚᱯᱟᱨ ᱞᱤᱢᱤᱴᱮᱰ, ᱡᱟᱦᱟᱸ ᱫᱚ ᱦᱩᱭᱩᱜ ᱠᱟᱱᱟ ᱮᱥᱤᱭᱟ ᱨᱮᱱᱟᱝ ᱥᱚᱵᱥᱮ ᱵᱟᱲᱟ ᱛᱟᱢᱵᱟ ᱜᱟᱞᱟᱱᱮ ᱠᱟ ᱯᱷᱮᱠᱴᱨᱤ᱾ ᱱᱚᱣᱟ ᱡᱟᱭᱜᱟ ᱨᱮᱜᱮ ᱛᱟᱢᱵᱟ ᱠᱚ ᱜᱟᱞᱟᱣ ᱟᱠᱚ ᱟᱨ ᱡᱚᱛᱚ ᱠᱷᱚᱱ ᱢᱟᱨᱟᱝ ᱛᱟᱢᱵᱟ ᱜᱟᱞᱟᱣ ᱯᱷᱮᱠᱴᱨᱤ ᱠᱟᱱᱟ ᱜᱷᱟᱴᱥᱤᱞᱟᱹ ᱨᱮ ᱡᱟᱦᱟᱸ ᱫᱚ ᱢᱮᱱᱟᱜᱼᱟ᱾ ᱛᱟᱢᱵᱟ ᱜᱟᱞᱟᱣ ᱨᱮᱱᱟᱜ ᱯᱷᱮᱠᱴᱨᱤ ᱠᱟᱱᱟ, ᱡᱚᱛᱚ ᱠᱷᱚᱱ ᱯᱩᱨᱟᱱᱟ ᱟᱨ ᱡᱚᱛᱚ ᱠᱷᱚᱱ ᱢᱟᱨᱟᱝ ᱮᱥᱤᱭᱟ ᱨᱮᱱᱟᱝ, ᱚᱱᱟ ᱦᱚᱸ ᱱᱚᱣᱟ ᱜᱷᱟᱴᱥᱤᱞᱟᱹ ᱞᱮᱠᱟᱱ ᱢᱟᱹ ᱵᱷᱟᱱᱰᱟᱨ ᱡᱟᱭᱜᱟ ᱨᱮ ᱢᱮᱱᱟᱜᱼᱟ᱾ ᱟᱨ ᱱᱚᱣᱟ ᱜᱷᱟᱴᱥᱤᱞᱟᱹ ᱡᱟᱦᱟᱸ ᱢᱟᱹ ᱵᱷᱟᱱᱰᱟᱨ ᱢᱮᱱᱟᱜᱼᱟ, ᱱᱚᱣᱟ ᱞᱟᱹᱭ ᱟᱯᱮ ᱠᱟᱹᱱᱟᱹᱧ ᱥᱩᱵᱚᱨᱱᱚ ᱨᱮᱠᱷᱟ ᱱᱚᱫᱤ, ᱡᱟᱦᱟᱸ ᱫᱚ ᱥᱟᱱᱛᱟᱲ ᱠᱚᱛᱮ ᱠᱚ ᱢᱮᱱ ᱠᱟᱜᱼᱟ ᱥᱩᱵᱚᱨᱱᱚᱨᱮᱠᱷᱟ ᱜᱟᱰᱟ, ᱱᱚᱣᱟ ᱜᱟᱰᱟ ᱫᱷᱟᱨᱮ ᱨᱮ ᱱᱚᱣᱟ ᱯᱷᱮᱠᱴᱨᱤ ᱫᱚ ᱢᱮᱱᱟᱜᱼᱟ᱾ ᱟᱨ ᱟᱯᱮᱧ ᱫᱮᱠᱷᱟᱣ ᱟᱯᱮ ᱞᱟᱹᱜᱤᱫ ᱱᱟ, ᱥᱚᱨᱱᱚᱨᱮᱠᱷᱟ ᱱᱚᱫᱤ᱾ ᱟᱨ ᱱᱚᱣᱟ ᱯᱳᱞ ᱯᱮ ᱧᱮᱞ ᱧᱟᱢᱮᱜᱼᱟ, ᱢᱟᱹ ᱵᱷᱟᱱᱰᱟᱨ ᱯᱳᱞ ᱠᱟᱱᱟ, ᱵᱟᱨᱭᱟ ᱡᱚᱲᱟ ᱡᱚᱲᱟ ᱯᱳᱞ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱣᱟ ᱢᱤᱫᱴᱟᱝ ᱯᱳᱞ ᱠᱟᱱᱟ ᱟᱨ ᱦᱟᱱᱟ ᱫᱷᱟᱨᱮ ᱛᱮ ᱢᱤᱫᱴᱟᱝ ᱯᱳᱞ ᱢᱮᱱᱟᱜᱼᱟ, ᱯᱳᱞ ᱢᱟᱱᱮ ᱫᱚ ᱵᱨᱤᱡᱽ᱾ ᱥᱚᱨᱱᱚᱨᱮᱠᱷᱟ ᱱᱚᱫᱤ, ᱱᱚᱣᱟ ᱫᱚᱠᱚ ᱢᱮᱛᱟᱜᱼᱟ ᱥᱩᱵᱚᱨᱱᱚᱨᱮᱠᱷᱟ ᱜᱟᱰᱟ ᱠᱟᱱᱟ᱾ ᱱᱚᱰᱮ ᱫᱚ ᱡᱟᱱᱩᱣᱟᱨᱤ ᱢᱟᱹᱦᱤᱱᱟᱹ ᱨᱮ, ᱰᱤᱥᱮᱢᱵᱚᱨ ᱢᱟᱹᱦᱤᱱᱟᱹ, ᱯᱷᱮᱵᱽᱨᱩᱣᱟᱨᱤ ᱢᱟᱹᱦᱤᱱᱟᱹ ᱫᱷᱟᱹᱵᱤᱡ ᱫᱚᱢᱮ ᱯᱤᱠᱱᱤᱠ ᱠᱚ ᱦᱤᱡᱩᱜᱼᱟ ᱥᱟᱺᱜᱤᱧ ᱥᱟᱺᱜᱤᱧ ᱠᱷᱚᱱ᱾ ᱯᱤᱠᱱᱤᱠ ᱞᱟᱹᱜᱤᱫ ᱡᱟᱭᱜᱟᱧ ᱫᱮᱠᱷᱟᱣ ᱟᱯᱮ ᱠᱟᱱᱟ᱾ ᱚᱱᱟ ᱡᱟᱭᱜᱟ ᱥᱮᱫ ᱨᱮᱦᱚᱸ ᱠᱚ ᱯᱤᱠᱱᱤᱠᱚᱜ ᱜᱮᱭᱟ ᱠᱚ, ᱟᱨ ᱩᱛᱩ ᱫᱟᱠᱟ ᱪᱚᱸᱫᱟ ᱞᱟᱹᱜᱤᱫ ᱡᱟᱭᱜᱟ ᱦᱚᱸ ᱢᱮᱱᱟᱜ ᱜᱮᱭᱟ, ᱯᱷᱳᱴᱳ ᱥᱩᱴ ᱞᱮᱠᱟᱱ ᱡᱟᱭᱜᱟ ᱦᱚᱸ ᱢᱮᱱᱟᱜ ᱜᱮᱭᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱥᱛ, ᱛᱤᱱᱟᱹᱜ ᱪᱮᱦᱨᱟ ᱡᱟᱭᱜᱟ ᱠᱟᱱᱟ ᱜᱷᱟᱴᱥᱤᱞᱟᱹ᱾ ᱟᱨ ᱜᱷᱟᱴᱥᱤᱞᱟᱹ ᱨᱮᱱᱟᱝ ᱱᱚᱣᱟ ᱥᱩᱵᱚᱨᱱᱚᱨᱮᱠᱷᱟ ᱱᱚᱫᱤ᱾ ᱴᱷᱤᱠ ᱜᱮᱭᱟ, ᱫᱮᱠᱷᱟᱣ ᱟᱯᱮ ᱠᱟᱱ ᱛᱟᱵᱚᱱᱟᱹᱧ, ᱟᱨ ᱟᱯᱮ ᱦᱚᱸᱯᱮ ᱧᱮᱞᱮᱫ ᱜᱮᱭᱟ᱾ ᱟᱨ ᱡᱟᱦᱟᱸ ᱛᱤᱥ ᱡᱩᱫᱤ ᱟᱯᱮ ᱯᱮ ᱦᱤᱡᱩᱜᱼᱟ, ᱮᱱᱠᱷᱟᱱ ᱧᱮᱞ ᱫᱟᱲᱮᱭᱟᱜᱼᱟ ᱯᱮ, ᱯᱷᱳᱴᱳ ᱥᱩᱴ ᱫᱟᱲᱮᱭᱟᱜᱼᱟ ᱯᱮ ᱱᱚᱣᱟ ᱠᱚᱨᱮ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱟᱨᱦᱚᱸ ᱪᱟᱞᱟᱜ ᱠᱟᱱᱟ ᱦᱟᱸᱜ ᱵᱚᱱ ᱚᱲᱟᱜ, ᱟᱨ ᱪᱟᱞᱟᱜ ᱪᱟᱞᱟᱜ ᱛᱩᱞᱩᱡ ᱛᱮ ᱪᱮᱫ ᱠᱚᱵᱚᱱ ᱪᱤᱠᱟᱹ ᱫᱟᱲᱮᱭᱟᱜᱼᱟ ᱱᱟᱦᱟᱜ, ᱡᱚᱛᱚ ᱱᱟᱦᱟᱜ ᱵᱚᱱ ᱧᱮᱞ ᱤᱫᱤ ᱛᱚᱨᱟᱭᱮᱫᱼᱟ ᱱᱟᱦᱟᱜ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱦᱚᱨ ᱦᱚᱨ ᱛᱮᱞᱤᱧ ᱥᱮᱱᱚᱜ ᱠᱟᱱ ᱛᱟᱦᱮᱱᱟ ᱟᱨ ᱱᱚᱰᱮ ᱞᱤᱧ ᱧᱮᱞ ᱧᱟᱢ ᱠᱮᱫᱟ ᱛᱟᱨᱵᱩᱡᱽ᱾ ᱟᱨ ᱟᱫᱚᱞᱤᱧ ᱩᱭᱦᱟᱹᱨᱟ ᱟᱹᱞᱤᱧ ᱦᱚᱸᱞᱤᱧ ᱤᱫᱤ ᱛᱚᱨᱟᱭᱟ ᱛᱟᱨᱵᱩᱡᱽ ᱜᱚᱴᱟ ᱛᱮᱜᱮ᱾ ᱥᱠᱩᱴᱤ ᱨᱮᱱᱟᱜ ᱵᱷᱤᱛᱤᱨ ᱱᱟᱦᱟᱜ ᱞᱤᱧ ᱥᱟᱢᱵᱟᱣᱟ ᱱᱟᱦᱟᱜ ᱟᱨ ᱞᱤᱧ ᱤᱫᱤ ᱛᱚᱨᱟᱭᱟ ᱱᱟᱦᱟᱜ᱾ कितना पड़ेगा? 25 रुपये किलो। 25 रुपये केजी। तो कितना, मतलब, ये कितना केजी का है? देखना पड़ेगा। देखिए तो। कौन सा देगा? ये लगे। अच्छा, अच्छा, देख लीजिए। वैसे ये वाला देखिए तो। ᱴᱷᱤᱠ ᱜᱮᱭᱟ, ᱦᱟᱯᱮ ᱱᱚᱰᱮ 25 ᱨᱩᱯᱤᱭᱟ ᱠᱮᱡᱤ ᱛᱚᱨᱵᱩᱡᱽ ᱠᱚ ᱟᱹᱠᱷᱨᱤᱧᱮᱫᱼᱟ ᱱᱟᱦᱟᱜ᱾ ᱧᱮᱞ ᱦᱩᱭᱩᱜ ᱠᱟᱱᱟ ᱛᱤᱱᱟᱹᱜ ᱜᱟᱱ ᱤᱫᱤ ᱦᱩᱭᱩᱜ ᱠᱟᱱᱟ, ᱪᱮᱫ ᱞᱮᱠᱟ ᱤᱫᱤ ᱦᱩᱭᱩᱜ ᱠᱟᱱᱟ᱾ ᱴᱷᱤᱠ ᱜᱮᱭᱟ, ᱢᱟ ᱵᱷᱤᱰᱤᱭᱳ ᱨᱮᱵᱚᱱ ᱛᱟᱦᱮᱱᱟ᱾ ᱱᱤᱛᱚᱜ ᱢᱮᱱᱟᱜ ᱞᱤᱧᱟ ᱯᱮᱴᱨᱳᱞ ᱯᱟᱢᱯ ᱨᱮ, ᱟᱨ ᱜᱟᱹᱰᱤ ᱨᱮ ᱠᱟᱹᱴᱤᱡ ᱥᱩᱱᱩᱢ ᱦᱚᱸ ᱪᱟᱵᱟ ᱟᱠᱟᱱᱟ᱾ ᱟᱫᱚ ᱩᱭᱦᱟᱹᱨ ᱦᱩᱭᱩᱜ ᱠᱟᱱᱟ ᱥᱩᱱᱩᱢ ᱠᱟᱹᱴᱤᱡ ᱫᱩᱞ ᱦᱩᱭᱩᱜᱼᱟ ᱟᱨ ᱥᱚᱡᱷᱮ ᱚᱲᱟᱜ ᱛᱮ ᱨᱩᱣᱟᱹᱲ ᱦᱩᱭᱩᱜᱼᱟ᱾ ᱴᱷᱤᱠ ᱜᱮᱭᱟ ᱛᱟᱦᱚᱞᱮ, ᱵᱷᱤᱰᱤᱭᱳ ᱨᱮᱵᱚᱱ ᱛᱟᱦᱮᱱ ᱢᱟ ᱟᱨ ᱚᱲᱟᱜ ᱵᱚᱱ ᱥᱮᱱᱚᱜ ᱠᱟᱱᱟ ᱱᱟᱦᱟᱜ᱾ ᱚᱲᱟᱜ ᱨᱮᱜᱮ ᱵᱚᱱ ᱧᱟᱯᱟᱢᱟ ᱱᱤᱛᱚᱜ ᱫᱚ᱾ ᱥᱩᱱᱩᱢ ᱞᱤᱧ ᱫᱩᱞᱟ ᱱᱟᱦᱟᱜ ᱟᱨ ᱥᱚᱡᱷᱮ ᱚᱲᱟᱜ ᱞᱤᱧ ᱪᱟᱞᱟᱜ ᱠᱟᱱᱟ᱾ ᱴᱷᱤᱠ ᱜᱮᱭᱟ, ᱢᱟ ᱛᱟᱦᱚᱞᱮ᱾ ᱯᱮᱴᱨᱳᱞ ᱯᱟᱢᱯ ᱨᱮ ᱱᱤᱛᱚᱜ ᱯᱮᱴᱨᱳᱞ ᱞᱤᱧ ᱫᱩᱞ ᱠᱮᱜᱼᱟ ᱟᱨ ᱱᱤᱛᱚᱜ ᱥᱚᱡᱷᱮ ᱚᱲᱟᱜ ᱵᱚᱱ ᱥᱮᱱᱚᱜ ᱠᱟᱱᱟ᱾ ᱴᱷᱤᱠ ᱜᱮᱭᱟ ᱱᱟᱦᱟᱜ, ᱥᱚᱡᱷᱮ ᱱᱤᱛᱚᱜ ᱚᱠᱟ ᱨᱮ ᱵᱟᱵᱚ ᱛᱤᱸᱜᱩᱱᱟ ᱟᱨ ᱰᱟᱭᱨᱮᱠᱴ ᱚᱲᱟᱜ ᱵᱚᱱ ᱪᱟᱞᱟᱜ ᱠᱟᱱᱟ, ᱥᱚᱡᱷᱮ ᱚᱲᱟᱜ ᱵᱚᱱ ᱪᱟᱞᱟᱜ ᱠᱟᱱᱟ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ ᱟᱨ ᱚᱲᱟᱜ ᱨᱮᱜᱮ ᱱᱟᱦᱟᱜ ᱵᱚᱱ ᱧᱟᱯᱟᱢ ᱠᱟᱱᱟ᱾ ᱴᱷᱤᱠ ᱜᱮᱭᱟ, ᱢᱟ ᱛᱟᱦᱚᱞᱮ᱾ ᱟᱹᱞᱤᱧ ᱫᱚ ᱱᱟᱦᱟᱜ ᱞᱤᱧ ᱨᱩᱣᱟᱹᱲ ᱦᱮᱡ ᱮᱱᱟᱞᱤᱧ ᱚᱲᱟᱜ ᱛᱮ᱾ ᱟᱨ ᱱᱚᱰᱮ ᱦᱚᱸ ᱟᱹᱰᱤᱜᱟᱱ ᱟᱭᱳ ᱛᱟᱠᱚ ᱠᱚ ᱚᱰᱚᱠ ᱟᱠᱟᱱ ᱜᱮ ᱛᱟᱦᱮᱱ ᱜᱮ, ᱢᱟᱲᱟᱝ ᱨᱮᱠᱚ ᱚᱰᱚᱠ ᱴᱷᱤᱠ ᱟᱠᱟᱱᱟ ᱠᱚ᱾ ᱟᱨ ᱱᱤᱛᱚᱜ ᱜᱮ ᱵᱤᱴᱤ ᱛᱟᱹᱠᱤᱱ ᱦᱚᱸᱠᱚ ᱵᱤᱫᱟᱹᱭ ᱠᱮᱫ ᱠᱤᱱᱟ, ᱚᱱᱟᱛᱮ ᱚᱲᱟᱜ ᱨᱮᱠᱚ ᱪᱷᱟᱴᱠᱟ ᱨᱮᱠᱚ ᱚᱰᱚᱠ ᱴᱷᱤᱠ ᱟᱠᱟᱱᱟ ᱠᱚ᱾ ᱟᱨ ᱟᱹᱞᱤᱧ ᱦᱚᱸ ᱥᱮᱴᱮᱨ ᱮᱱᱟᱞᱤᱧ ᱚᱲᱟᱜ ᱛᱮ᱾ ᱪᱮᱫ ᱠᱚᱞᱟᱝ ᱦᱟᱛᱟᱣ ᱟᱠᱟᱫᱼᱟ? ᱛᱟᱨᱵᱩᱡᱽ᱾ ᱛᱟᱨᱵᱩᱡᱽ ᱞᱤᱧ ᱦᱟᱛᱟᱣ ᱛᱚᱨᱟ ᱟᱠᱟᱫᱼᱟ᱾ ᱨᱚᱥᱢᱟᱞᱟᱭ᱾ ᱟᱪᱪᱷᱟ, ᱴᱷᱤᱠ ᱜᱮᱭᱟ, ᱢᱟ ᱛᱟᱦᱚᱞᱮ ᱚᱲᱟᱜ ᱢᱟ ᱱᱟᱦᱟᱜ ᱵᱚᱱ ᱥᱮᱴᱮᱨᱮᱱ ᱜᱮᱭᱟ᱾ ᱴᱷᱤᱠ ᱜᱮᱭᱟ, ᱢᱟ ᱟᱨ ᱪᱮᱫ ᱠᱚ ᱱᱟᱦᱟᱜ ᱵᱚᱱ ᱪᱤᱠᱟᱹᱭᱮᱫᱼᱟ, ᱧᱮᱞᱟᱵᱚᱱ ᱱᱟᱦᱟᱜ ᱢᱟᱲᱟᱝ ᱥᱮᱫ᱾ ᱵᱟᱹᱦᱩ ᱫᱚ ᱱᱟᱦᱟᱜ ᱟᱹᱰᱤ ᱡᱟᱞᱟ ᱨᱮ ᱯᱟᱲᱟᱣ ᱟᱠᱟᱱᱟᱭ᱾ ᱵᱟᱱᱟ ᱦᱚᱲ ᱜᱮᱞᱤᱧ ᱯᱟᱲᱟᱣ ᱟᱠᱟᱱᱟ ᱡᱟᱞᱟ ᱨᱮᱜᱮ᱾ ᱟᱡ ᱡᱩᱫᱤ ᱯᱨᱚᱵᱞᱮᱢ ᱨᱮ ᱢᱮᱱᱟᱭᱟ, ᱮᱱᱠᱷᱟᱱ ᱤᱧ ᱛᱚ ᱯᱩᱨᱟᱹ ᱯᱨᱚᱵᱞᱮᱢ ᱨᱮᱜᱮ ᱢᱤᱱᱟᱹᱧᱟ, ᱵᱟᱝ? ᱟᱨ ᱱᱟᱥᱮᱱᱟᱜ ᱮ ᱨᱩᱣᱟᱹ ᱦᱟᱹᱥᱩᱜ ᱠᱟᱱᱟ᱾ ᱨᱩᱣᱟᱹ ᱦᱟᱹᱥᱩ ᱢᱟᱱᱮ ᱪᱮᱫ ᱞᱮᱠᱟᱧ ᱞᱟᱹᱭ ᱟᱯᱮᱭᱟ? ᱱᱤᱛᱚᱜ ᱢᱟ ᱨᱩᱣᱟᱹ ᱦᱟᱹᱥᱩ ᱱᱟᱦᱟᱜ ᱦᱤᱡᱩᱜ ᱜᱮᱭᱟ ᱥᱩᱨ ᱥᱩᱨ ᱫᱷᱟᱨᱟ ᱜᱮ᱾ ᱟᱫᱚ ᱛᱮᱦᱮᱧ ᱜᱟᱯᱟ ᱨᱩᱣᱟᱹ ᱦᱟᱹᱥᱩ ᱡᱟᱦᱟᱸ ᱠᱟᱱᱟ, ᱚᱱᱟ ᱫᱚ ᱵᱟᱝ ᱫᱚ ᱦᱤᱸᱥᱤᱫ ᱦᱚᱭ ᱜᱮ ᱚᱱᱠᱟ ᱯᱟᱲᱟᱣ ᱟᱠᱟᱱᱟ, ᱡᱚᱛᱚ ᱦᱚᱲ ᱞᱮ ᱚᱱᱠᱟ ᱯᱟᱲᱟᱣ ᱞᱮᱱᱟ᱾ ᱡᱚᱛᱚ ᱠᱷᱚᱱ ᱯᱨᱚᱛᱷᱚᱢ ᱨᱮ ᱤᱧ ᱜᱤᱧ ᱠᱷᱟᱨᱟᱯ ᱞᱮᱱ ᱛᱟᱦᱮᱱᱟ᱾ ᱢᱟᱲᱟᱝ ᱫᱚᱧ ᱩᱭᱦᱟᱹᱨᱮᱫᱼᱟ ᱯᱟᱞᱮᱫ ᱡᱚᱢ ᱛᱮᱜᱮ ᱠᱷᱟᱨᱟᱯ ᱟᱠᱟᱱ ᱛᱟᱦᱮᱱᱟᱹᱧ᱾ ᱢᱮᱱᱠᱷᱟᱱ ᱤᱧ ᱥᱮ ᱵᱟᱦᱨᱮ ᱨᱤᱧ ᱛᱟᱦᱮᱱᱟ, ᱥᱚᱠᱛᱚ ᱥᱩᱱᱩᱢ ᱥᱩᱱᱩᱢᱟᱜ ᱠᱚᱧ ᱡᱚᱢ ᱜᱮᱭᱟ, ᱚᱲᱟᱜ ᱨᱮᱦᱚᱸ ᱥᱩᱱᱩᱢ ᱥᱩᱱᱩᱢᱟᱜ ᱤᱧ ᱡᱚᱢ ᱜᱮᱭᱟ, ᱟᱨ ᱵᱟᱹᱧ ᱠᱷᱟᱨᱟᱯᱚᱜ ᱩᱱᱟᱹᱜ ᱞᱟᱹᱜᱤᱫ ᱤᱧ᱾ ᱦᱟᱸᱰᱮ ᱱᱟᱰᱮᱱᱟᱜ ᱫᱟᱜ ᱛᱮᱦᱚᱸ ᱤᱧᱟᱹᱜ ᱦᱚᱲᱢᱚ ᱛᱤᱧ ᱵᱟᱭ ᱠᱷᱟᱨᱟᱯᱚᱜᱼᱟ, ᱠᱷᱩᱜ ᱢᱟᱫᱟ ᱦᱚᱸ ᱵᱟᱭ ᱧᱟᱢᱤᱧᱟ, ᱟᱨ ᱡᱚᱢ ᱛᱮᱦᱚᱸ ᱩᱱᱟᱹᱜ ᱞᱟᱹᱜᱤᱫ ᱫᱚ ᱵᱟᱹᱧ ᱠᱷᱟᱨᱟᱯᱚᱜᱼᱟ᱾ ᱮᱱᱠᱷᱟᱱ ᱵᱟᱹᱦᱩ ᱱᱟᱜ ᱚᱱᱠᱟ ᱜᱮ ᱯᱟᱲᱟᱣ ᱧᱚᱜ ᱟᱠᱟᱱᱟᱭ ᱵᱟᱨᱥᱤᱧ ᱠᱷᱚᱱ᱾ ᱦᱮᱸ, ᱡᱚᱢ ᱛᱮᱜᱮ? ᱵᱟᱝ, ᱟᱢᱤᱧ ᱠᱩᱞᱤ᱾ ᱟᱢ ᱫᱚ ᱪᱮᱫ ᱮᱢ ᱡᱚᱢ ᱟᱠᱟᱜᱼᱟ? ᱡᱚᱢ ᱛᱮᱫᱚ ᱵᱟᱝ ᱜᱮ᱾ ᱦᱮᱸ᱾ ᱯᱟᱪᱷᱮ ᱤᱧ ᱩᱭᱦᱟᱹᱨᱮᱜᱼᱟ, ᱡᱚᱢ ᱛᱮᱜᱮ ᱪᱮᱫ ᱠᱚᱧ ᱡᱚᱢ ᱟᱫᱚ ᱪᱮᱫ ᱠᱚᱫᱚᱢ ᱡᱚᱢ ᱠᱮᱜᱼᱟ? ᱮᱠᱞᱟ ᱮᱠᱞᱟ ᱯᱟᱪᱷᱮᱢ ᱡᱚᱢᱮᱢ ᱡᱚᱡᱚᱢ ᱠᱟᱱᱟᱢ᱾ ᱪᱮᱫ ᱠᱚᱢ ᱡᱚᱢ ᱟᱠᱟᱫ ᱮᱠᱞᱟ ᱮᱠᱞᱟ? ᱪᱮᱫ ᱦᱚᱸ ᱵᱟᱝ, ᱮᱠᱞᱟ ᱠᱚᱫᱚ᱾ ᱚ, ᱮᱠᱞᱟ ᱮᱠᱞᱟ ᱡᱚᱢᱮᱜᱼᱟᱭ, ᱚᱱᱟᱛᱮ ᱞᱟᱡ ᱛᱟᱭ ᱠᱷᱟᱨᱟᱯ ᱟᱠᱟᱱᱟ᱾ ᱵᱟᱝ ᱜᱮ, ᱟᱫᱚ ᱤᱧ ᱜᱮᱥᱮ, ᱟᱨᱚ ᱟᱛᱳ ᱴᱚᱞᱟ ᱨᱮᱱ ᱦᱚᱲ ᱫᱚ ᱪᱮᱫ ᱠᱚ ᱡᱚᱢᱮᱜᱼᱟ? ᱦᱳᱭ, ᱟᱨ ᱞᱟᱹᱭ ᱯᱮ ᱠᱟᱹᱱᱟᱹᱧ, ᱟᱞᱮ ᱥᱩᱢᱩᱝ ᱫᱚ ᱵᱟᱝ ᱜᱮ, ᱟᱨ ᱱᱚᱣᱟ ᱟᱛᱳ ᱴᱚᱞᱟ ᱠᱚᱨᱮᱱ ᱦᱚᱸ ᱛᱟᱭᱚᱢ ᱛᱟᱭᱚᱢ ᱛᱮ ᱟᱸᱡᱚᱢ ᱧᱟᱢᱚᱜ ᱠᱟᱱᱟ᱾ ᱠᱤᱪᱷᱩ ᱠᱤᱪᱷᱩ ᱦᱚᱲ ᱠᱚᱦᱚᱸ ᱡᱚᱛᱚ ᱦᱚᱲ ᱜᱮ ᱱᱚᱣᱟ ᱯᱨᱚᱵᱞᱮᱢ ᱧᱟᱢᱮᱫ ᱠᱚᱣᱟ᱾ ᱟᱨ ᱱᱚᱣᱟ ᱯᱨᱚᱵᱞᱮᱢ ᱫᱚ ᱦᱩᱭᱩᱜ ᱠᱟᱱᱟ ᱱᱚᱣᱟ ᱤᱭᱟᱹ ᱜᱮ ᱱᱟᱦᱟᱜ, ᱪᱮᱫ ᱠᱚ? ᱰᱤᱥᱮᱱᱴᱨᱤ᱾ ᱚᱰᱚᱠᱚᱜ᱾ ᱚᱰᱚᱠᱚᱜ᱾ ᱚᱰᱚᱠᱚᱜ, ᱡᱚᱛᱚ ᱦᱚᱲ ᱠᱚ ᱚᱰᱚᱠᱚᱜ ᱠᱟᱱᱟ ᱠᱚ᱾ ᱠᱷᱟᱹᱞᱤ ᱠᱚ ᱫᱟᱹᱲ ᱚᱰᱚᱠᱚᱜ ᱠᱟᱱᱟ᱾ ᱫᱟᱹᱲ ᱚᱰᱚᱠᱚᱜ ᱠᱟᱱᱟ ᱠᱚ ᱡᱚᱛᱚ᱾ ᱟᱹᱛᱷᱟᱹᱲᱤ ᱠᱚ ᱫᱟᱹᱲ ᱚᱰᱚᱠᱚᱜ ᱠᱟᱱᱟ ᱠᱚ᱾ ᱟᱨ ᱚᱱᱠᱟ ᱜᱮ ᱧᱮᱞ ᱛᱟᱭᱟ ᱯᱮ, ᱟᱡᱟᱜ ᱢᱮᱫᱦᱟ ᱦᱚᱸ ᱛᱟᱭ ᱨᱩᱧ ᱨᱩᱧ ᱫᱷᱟᱨᱟ ᱟᱠᱟᱱᱟ᱾ ᱟᱨ ᱪᱤᱠᱟᱹᱭᱟᱯᱮ? ᱟᱫᱚ ᱢᱮᱰᱤᱥᱤᱱ ᱠᱚ ᱡᱚᱢ ᱟᱠᱟᱫᱼᱟ ᱱᱟᱦᱟᱜ, ᱟᱨ ᱫᱟᱹᱦᱤ ᱠᱚ᱾ ᱛᱷᱚᱲᱟ ᱜᱟᱱ ᱫᱚ ᱥᱩᱫᱷᱟᱹᱨ ᱧᱚᱜ ᱠᱟᱱᱟ᱾ ᱛᱷᱚᱲᱟ ᱠᱷᱟᱱ ᱫᱚ ᱥᱩᱫᱷᱟᱹᱨ ᱠᱟᱱᱟ ᱱᱟᱦᱟᱜ᱾ ᱞᱟᱦᱟ ᱡᱟᱦᱟᱸ ᱞᱮᱠᱟ ᱛᱟᱦᱮᱸ ᱠᱟᱱᱟ, ᱚᱱᱟ ᱠᱷᱚᱱ ᱫᱚ ᱟᱹᱰᱤ ᱛᱮᱫ ᱜᱮ ᱥᱩᱫᱷᱟᱹᱨ ᱠᱟᱱᱟᱭ ᱱᱟᱦᱟᱜ᱾ ᱥᱩᱫᱷᱟᱹᱨ ᱟᱠᱟᱱ ᱛᱟᱭᱟ ᱦᱮᱞᱛᱷ ᱱᱟᱦᱟᱜ᱾ ᱥᱮ ᱟᱢᱮᱢ ᱥᱩᱫᱷᱟᱹᱨ ᱟᱠᱟᱱᱟ? ᱤᱧᱟᱹᱜ ᱦᱮᱞᱛᱷ ᱢᱟᱱᱮ ᱤᱧ ᱜᱮ᱾ ᱟᱢᱟᱜ ᱦᱮᱞᱛᱷ ᱥᱩᱫᱷᱟᱹᱨ ᱟᱠᱟᱱᱟ, ᱢᱟᱱᱮ ᱟᱢᱮᱢ ᱥᱩᱫᱷᱟᱹᱨ ᱟᱠᱟᱱᱟ᱾ ᱴᱷᱤᱠ ᱜᱮᱭᱟ, ᱛᱟᱦᱚᱞᱮ ᱱᱟᱜ ᱦᱟᱯᱮ, ᱦᱮᱸ ᱥᱮ, ᱵᱷᱤᱰᱤᱭᱳ ᱨᱮ ᱛᱟᱦᱮᱱ ᱛᱟᱵᱚᱱ ᱯᱮ᱾ ᱮᱱᱟᱝ ᱟᱭᱳ ᱛᱟᱹᱠᱤᱱ ᱦᱟᱸᱜ ᱟᱨ ᱠᱟᱠᱤ ᱛᱟᱹᱠᱤᱱ ᱜᱷᱟᱴᱥᱤᱞᱟᱹ ᱱᱟᱜ ᱞᱤᱧ ᱤᱫᱤ ᱦᱚᱴᱚ ᱠᱟᱜ ᱠᱤᱱ ᱛᱟᱦᱮᱱᱟ᱾ ᱚᱱᱟ ᱴᱟᱭᱤᱢ ᱦᱤᱡᱩᱜ ᱴᱟᱭᱤᱢ ᱢᱤᱫᱴᱟᱝ, ᱪᱮᱫ ᱠᱚ ᱢᱮᱱᱟ ᱥᱟᱱᱛᱟᱲ ᱛᱮᱫᱚ? ᱥᱟᱫᱚᱢ ᱵᱤᱞᱤ᱾ ᱥᱟᱫᱚᱢ ᱵᱤᱞᱤ᱾ ᱥᱟᱫᱚᱢ ᱵᱤᱞᱤ ᱥᱮ ᱦᱟᱹᱛᱤ ᱵᱤᱞᱤ? ᱥᱟᱫᱚᱢ ᱵᱤᱞᱤ ᱥᱮ ᱦᱟᱹᱛᱤ ᱵᱤᱞᱤ ᱪᱮᱫ ᱠᱚ ᱢᱮᱱᱟ ᱠᱚ? ᱢᱟᱱᱮ ᱱᱟᱦᱟᱜ ᱚᱱᱟ ᱫᱚ ᱤᱭᱟᱹ ᱠᱟᱱᱟ, ᱵᱷᱮᱱᱛᱟ ᱠᱟᱛᱷᱟ ᱠᱟᱱᱟ᱾ ᱚᱱᱟ ᱡᱤᱱᱤᱥ ᱫᱚ ᱵᱟᱝ ᱠᱟᱱᱟ ᱱᱟᱦᱟᱜ, ᱡᱚᱢᱟᱜ ᱡᱤᱱᱤᱥ ᱠᱟᱱᱟ, ᱯᱷᱚᱞ ᱠᱟᱱᱟ᱾ ᱚᱱᱟᱞᱤᱧ ᱦᱟᱛᱟᱣ ᱛᱚᱨᱟ ᱟᱠᱟᱜᱼᱟ᱾ ᱟᱫᱚ ᱦᱚᱯᱚᱱ ᱴᱟ ᱛᱟᱹᱞᱤᱧ ᱱᱟᱦᱟᱜ ᱞᱤᱧ ᱦᱟᱛᱟᱣ ᱛᱚᱨᱟ ᱟᱠᱟᱜᱼᱟ᱾ ᱟᱫᱚ ᱚᱱᱟᱜᱮ ᱱᱟᱦᱟᱜ ᱦᱟᱯᱮ ᱜᱮᱫ ᱦᱩᱭᱩᱜᱼᱟ ᱱᱟᱦᱟᱜ ᱟᱨ ᱡᱚᱢ ᱦᱩᱭᱩᱜᱼᱟ ᱱᱟᱦᱟᱜ᱾ ᱴᱷᱤᱠ ᱜᱮᱭᱟ, ᱦᱮᱸ᱾ ᱡᱚᱢᱟᱵᱚᱱ᱾ ᱡᱚᱢᱟᱵᱚᱱ, ᱡᱚᱛᱚ ᱦᱚᱲ ᱜᱮᱵᱚᱱ ᱡᱚᱢᱟ, ᱦᱮᱸ ᱥᱮ? ᱦᱟᱹᱴᱤᱧ ᱟᱯᱮᱭᱟᱞᱤᱧ ᱱᱟᱦᱟᱜ᱾ ᱴᱷᱤᱠ ᱜᱮᱭᱟ, ᱢᱟ᱾ ᱵᱷᱤᱰᱤᱭᱳ ᱨᱮ ᱛᱟᱦᱮᱸ ᱦᱟᱛᱟᱲᱚᱜ ᱯᱮ᱾ ᱦᱮᱸ, ᱱᱤᱛᱚᱜ ᱫᱚ ᱱᱟᱦᱟᱜ ᱞᱮ ᱡᱚᱢ ᱞᱟᱹᱜᱤᱫ ᱟᱞᱮ ᱱᱚᱣᱟ ᱛᱟᱨᱵᱩᱡᱽ, ᱡᱟᱦᱟᱸ ᱮᱱᱟᱝ ᱞᱤᱧ ᱦᱟᱛᱟᱣ ᱛᱚᱨᱟ ᱟᱠᱟᱜᱼᱟ ᱦᱚᱯᱚᱱ ᱴᱟ ᱛᱟᱹᱞᱤᱧ ᱱᱟᱦᱟᱜ᱾ ᱟᱫᱚ ᱴᱷᱤᱠ ᱜᱮᱭᱟ, ᱦᱟᱯᱮ ᱜᱮᱫ ᱠᱟᱛᱮ ᱱᱟᱦᱟᱜ ᱞᱮ ᱧᱮᱞᱮᱫ ᱛᱤᱱᱟᱹᱜ ᱰᱷᱮᱨ ᱱᱟᱦᱟᱜ ᱜᱮᱫ ᱚᱰᱚᱠᱚᱜ ᱠᱟᱱᱟ᱾ 2 ᱠᱮᱡᱤ, 2.5 ᱠᱮᱡᱤ ᱠᱷᱚᱱ ᱡᱟᱹᱥᱛᱤᱜᱼᱟ, 2.5 ᱠᱮᱡᱤ ᱠᱷᱚᱱ ᱡᱟᱹᱥᱛᱤ ᱦᱩᱭᱩᱜᱼᱟ ᱱᱚᱣᱟ᱾ ᱟᱨ ᱧᱮᱞ ᱜᱮ ᱱᱟᱦᱟᱜ ᱛᱤᱱᱟᱹᱜ ᱰᱷᱮᱨ ᱜᱮᱫ ᱧᱟᱢᱚᱜ ᱠᱟᱱᱟ᱾ ᱴᱷᱤᱠ ᱜᱮᱭᱟ, ᱦᱟᱯᱮ ᱜᱮᱫ ᱞᱮᱜᱤᱧ ᱱᱟᱦᱟᱜ, ᱴᱷᱤᱠ ᱜᱮᱭᱟ, ᱦᱮᱸ, ᱵᱷᱤᱰᱤᱭᱳ ᱨᱮᱵᱚᱱ ᱛᱟᱦᱮᱱ ᱢᱟ᱾ I'ma break your neck. Yeah, it's your boy Shits. 2 a.m. sipping on some Hennessy. Cruising down Rodeo on my 2C. Spend a couple racks on some dope shit. I got them boys lit and that's just what it is. You wanna get inside, but you gotta know the price. I'm about to take what's mine. It's about fucking time. I'ma break. ᱛᱟᱨᱵᱩᱡᱽ ᱡᱚᱢ ᱞᱮ ᱥᱴᱟᱨᱴ ᱟᱠᱟᱜᱼᱟ᱾ ᱚᱱᱟ ᱵᱟᱠᱷᱨᱟ ᱫᱚ ᱟᱨ ᱮᱴᱟᱜᱟᱜ ᱢᱳᱵᱟᱭᱤᱞ᱾ ᱥᱩᱠᱨᱤ ᱡᱤᱞ ᱞᱮᱠᱟ ᱧᱮᱞᱚᱜ ᱠᱟᱱᱟ᱾ ᱮᱭᱚ, ᱥᱤᱵᱤᱞ ᱠᱟᱱᱟ ᱥᱮ ᱵᱟᱝᱟ? ᱦᱮᱸ? ᱥᱤᱵᱤᱞ ᱠᱟᱱᱟ ᱥᱮ ᱵᱟᱝᱟ? ᱥᱤᱵᱤᱞ ᱠᱟᱱ ᱜᱮᱭᱟ᱾ ᱚ᱾ ᱛᱮᱦᱮᱧ ᱫᱚ ᱟᱞᱮ ᱥᱮᱫ ᱟᱹᱰᱤ ᱟᱬᱜᱟᱛ ᱠᱷᱚᱱ ᱜᱮ, ᱟᱹᱭᱩᱵ ᱛᱚᱨᱟ ᱠᱷᱚᱱ ᱠᱟᱨᱮᱱᱴ ᱠᱚ ᱚᱯᱷ ᱟᱠᱟᱜᱼᱟ ᱠᱚ᱾ ᱟᱨ ᱱᱤᱛ ᱦᱚᱸ ᱠᱟᱨᱮᱱᱴ ᱵᱟᱭ ᱦᱤᱡᱩᱜ ᱠᱟᱱᱟ᱾ ᱠᱟᱨᱮᱱᱴ ᱫᱚ ᱦᱤᱡᱩᱜ ᱠᱟᱱ ᱜᱮᱭᱟ, ᱦᱟᱞᱠᱟ ᱦᱟᱞᱠᱟ, ᱮᱠᱫᱚᱢ ᱦᱟᱞᱠᱟ ᱦᱟᱞᱠᱟ ᱦᱤᱡᱩᱜ ᱠᱟᱱᱟ᱾ ᱵᱟᱝ ᱫᱚ ᱚᱠᱟᱨᱮ ᱪᱮᱫ ᱪᱤᱠᱟᱹ ᱟᱠᱟᱱᱟ ᱥᱮ ᱠᱟᱨᱮᱱᱴ ᱠᱚ ᱚᱯᱷ ᱠᱟᱜᱼᱟ ᱠᱚ, ᱚᱱᱟ ᱢᱟ ᱱᱟᱦᱟᱜ ᱵᱟᱝᱞᱮ ᱵᱟᱲᱟᱭᱟ᱾ ᱟᱨ ᱱᱚᱰᱮ ᱱᱚᱣᱟ ᱫᱚ ᱟᱞᱮᱭᱟᱜ ᱫᱚ ᱪᱟᱨᱡᱟᱨ ᱞᱟᱭᱤᱴ ᱠᱟᱱᱟ, ᱪᱟᱨᱡᱟᱨ ᱞᱟᱭᱤᱴ ᱡᱩᱞᱩᱜ ᱠᱟᱱᱟ᱾ ᱟᱨ ᱫᱟᱜ ᱠᱚ ᱦᱤᱡᱩᱜ ᱞᱮᱠᱟ ᱵᱩᱡᱷᱟᱹᱜ ᱠᱟᱱᱟ᱾ ᱥᱮᱨᱢᱟ ᱨᱮ ᱤᱯᱤᱞ ᱦᱚᱸ ᱵᱟᱝ ᱠᱚ ᱧᱮᱞᱚᱜ ᱠᱟᱱᱟ᱾ ᱟᱨ ᱦᱟᱞᱠᱟ ᱦᱟᱞᱠᱟ ᱫᱟᱜ ᱦᱤᱡᱩᱜ ᱠᱟᱱᱟ ᱥᱮ ᱵᱟᱝ? ᱦᱟᱞᱠᱟ ᱦᱟᱞᱠᱟ ᱤᱯᱤᱞ ᱠᱚᱠᱚ ᱧᱮᱞᱚᱜ ᱠᱟᱱ ᱜᱮᱭᱟ ᱠᱚ, ᱟᱨ ᱨᱤᱢᱤᱞ ᱠᱚ ᱦᱟᱞᱠᱟ ᱦᱟᱞᱠᱟ ᱨᱟᱠᱟᱵ ᱟᱠᱟᱱ ᱜᱮᱭᱟ, ᱟᱨ ᱨᱮᱭᱟᱲ ᱜᱮ ᱦᱟᱣᱟ ᱫᱚ ᱵᱟᱡᱟᱜ ᱠᱟᱱᱟ᱾ ᱦᱮᱸ ᱪᱚᱝ ᱫᱟᱜ ᱦᱤᱡᱩᱜᱼᱟ ᱥᱮ ᱵᱟᱭ ᱦᱤᱡᱩᱜᱼᱟ, ᱚᱱᱟ ᱢᱟ ᱵᱟᱞᱮ ᱵᱟᱲᱟᱭᱟ᱾ ᱟᱨ ᱢᱮᱱᱠᱷᱟᱱ ᱠᱟᱨᱮᱱᱴ ᱫᱚᱠᱚ ᱱᱚᱜᱼᱚ ᱱᱚᱝᱠᱟ ᱟᱠᱟᱫ ᱠᱚ᱾ ᱱᱚᱣᱟ ᱫᱚ ᱡᱩᱞᱩᱜ ᱠᱟᱱᱟ, ᱪᱟᱨᱡᱟᱨ ᱞᱟᱭᱤᱴ ᱠᱟᱱ ᱛᱟᱞᱮᱭᱟ, ᱢᱟᱱᱮ ᱵᱟᱞᱵ ᱠᱟᱱ ᱜᱮᱭᱟ ᱱᱟᱦᱟᱜ, LED bulb ᱠᱟᱱ ᱜᱮᱭᱟ᱾ ᱠᱟᱨᱮᱱᱴ ᱛᱟᱦᱮᱱ ᱠᱷᱟᱱ ᱫᱚ ᱠᱟᱨᱮᱱᱴ ᱛᱮ ᱡᱩᱞᱩᱜᱼᱟ, ᱟᱨ ᱠᱟᱨᱮᱱᱴ ᱚᱯᱷ ᱞᱮᱱᱠᱷᱟᱱ ᱫᱚ ᱚᱱᱠᱟ ᱡᱩᱞᱩᱜ ᱜᱮᱭᱟ ᱡᱩᱞ ᱫᱚ᱾ ᱴᱷᱤᱠ ᱜᱮᱭᱟ, ᱛᱟᱦᱚᱞᱮ ᱱᱟᱦᱟᱜ ᱱᱚᱣᱟ ᱵᱷᱤᱰᱤᱭᱳ ᱫᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ ᱱᱟᱦᱟᱜ, ᱦᱮᱸ ᱥᱮ᱾ ᱟᱨ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾